ᱛᱟᱨ ᱢᱟᱱᱮ ᱵᱩᱡᱽ ᱠᱟᱜ ᱯᱮ, ᱡᱟᱦᱟᱸᱭ ᱠᱚᱜᱮ, ᱡᱟᱦᱟᱸᱭ ᱠᱚ ᱟᱵᱚ ᱵᱚᱱ ᱠᱟᱢᱥᱟᱣ ᱟᱹᱪᱩᱨᱚᱜ ᱠᱟᱱᱟ ᱚᱱᱟ ᱨᱟᱡᱽᱟᱹᱨᱤ ᱫᱚᱞ ᱠᱚᱨᱮ, ᱟᱵᱚ ᱡᱷᱚᱛᱚ ᱦᱚᱲ ᱜᱮ ᱦᱩᱭᱩᱜ ᱠᱟᱱᱟ ᱵᱚᱱ ᱫᱷᱟᱱᱫᱟᱵᱟᱡᱽ ᱦᱚᱲ᱾ ᱡᱷᱚᱛᱚ ᱦᱚᱲ ᱜᱮ ᱦᱩᱭᱩᱜ ᱠᱟᱱᱟ ᱵᱚᱱ ᱫᱷᱟᱱᱫᱟᱵᱟᱡᱽ ᱦᱚᱲ᱾ ᱠᱟᱨᱚᱱ ᱵᱚᱦᱚᱜ ᱪᱚᱴ ᱨᱮ, ᱡᱟᱦᱟᱸ ᱨᱟᱡᱽᱟᱹᱨᱤ ᱫᱚᱞ ᱨᱮᱱᱟᱜ ᱵᱚᱦᱚᱜ ᱪᱚᱴ ᱨᱮ ᱡᱩᱫᱤ ᱫᱤᱠᱩᱭ ᱛᱟᱦᱮᱱᱟ, ᱩᱱᱤ ᱫᱚ ᱟᱢ ᱞᱟᱹᱜᱤᱫ ᱫᱚ ᱥᱮ ᱠᱚᱠᱷᱚᱱᱳ ᱵᱟᱭ ᱠᱟᱹᱢᱤ᱾ ᱟᱸᱡᱚᱢ ᱠᱮᱫᱟ ᱵᱚᱱ ᱥᱟᱱᱟᱢ ᱧᱮᱧᱮᱞᱤᱭᱟᱹ ᱠᱚ, ᱨᱟᱡᱽᱱᱤᱛᱤ ᱪᱮᱛᱟᱱ, ᱨᱟᱡᱽᱱᱳᱭᱛᱤᱠ ᱫᱚᱞ ᱨᱮᱱ ᱱᱮᱛᱟ ᱱᱮᱛᱨᱤ ᱪᱮᱛᱟᱱ, ᱟᱨ ᱱᱤᱛᱚᱜ ᱫᱷᱟᱹᱵᱤᱡ ᱯᱚᱨᱡᱚᱱᱛᱚ ᱡᱟᱦᱟᱸᱭ ᱠᱚ ᱨᱟᱡᱽᱟᱹᱨᱤ ᱤᱫᱤ ᱠᱟᱛᱮ ᱵᱚᱱ ᱦᱩᱲᱟᱹ ᱦᱩᱲᱤ ᱠᱟᱱᱟ, ᱩᱱᱠᱩ ᱪᱮᱛᱟᱱ ᱨᱮ ᱟᱭᱢᱟ ᱜᱟᱱ ᱜᱮ ᱨᱟᱸᱜᱟᱣᱟᱱ ᱟᱹᱲᱤᱥ ᱵᱮᱡᱟᱨ ᱮ ᱥᱚᱫᱚᱨ ᱠᱮᱫᱟ ᱱᱩᱭ ᱜᱚᱢᱠᱮ᱾ ᱢᱮᱱᱠᱷᱟᱱ ᱪᱮᱫ ᱠᱷᱟᱹᱛᱤᱨ ᱫᱚ ᱱᱩᱱᱟᱹᱜ ᱮ ᱨᱟᱸᱜᱟᱣ ᱮᱱᱟ? ᱥᱟᱹᱨᱤᱜᱮ ᱠᱤ ᱱᱚᱜᱼᱚ ᱱᱚᱣᱟ ᱨᱟᱹᱜᱤ ᱛᱟᱞᱟᱨᱮ ᱡᱟᱦᱟᱱᱟᱜ ᱡᱩᱠᱛᱤ ᱦᱮᱱᱟᱜᱼᱟ? ᱥᱟᱹᱨᱤᱜᱮ ᱠᱤ ᱨᱟᱡᱽᱱᱤᱛᱤ ᱛᱟᱞᱟᱛᱮ ᱥᱟᱱᱛᱟᱲ ᱟᱹᱫᱤᱵᱟᱹᱥᱤ ᱠᱚ ᱩᱛᱱᱟᱹᱣ ᱫᱚ ᱟᱫᱮᱣ ᱥᱚᱢᱵᱷᱚᱵ ᱵᱟᱝ? ᱪᱮᱫ ᱮ ᱞᱟᱹᱭ ᱦᱚᱪᱚᱭᱮᱫᱟ ᱱᱩᱭ ᱜᱚᱢᱠᱮ? ᱱᱩᱭ ᱜᱚᱢᱠᱮᱭᱟᱜ ᱯᱩᱨᱟᱹ ᱵᱷᱤᱰᱤᱭᱳ ᱵᱚᱱ ᱟᱸᱡᱚᱢᱟ, ᱛᱟᱨᱯᱚᱨᱮ ᱦᱩᱭᱩᱜ ᱠᱟᱱᱟ ᱵᱮᱠᱠᱷᱟ ᱨᱤᱧ ᱦᱤᱡᱩᱜ ᱠᱟᱱᱟ᱾ ᱟᱵᱚ ᱱᱚᱣᱟ ᱜᱮ ᱵᱟᱵᱚᱱ ᱵᱟᱰᱟᱭ ᱫᱟᱲᱮ ᱠᱟᱣᱫᱟ ᱡᱮ ᱥᱤᱯᱤᱮᱢ ᱫᱚ ᱵᱟᱡᱮ ᱠᱚ ᱛᱟᱦᱮᱸ ᱠᱟᱱᱟ᱾ ᱟᱨᱮ, ᱴᱤᱮᱢᱥᱤ ᱫᱚ ᱚᱠᱟ ᱴᱷᱮᱱ ᱠᱚ ᱵᱟᱹᱜᱤᱭᱮᱱᱟ? ᱠᱚᱝᱜᱨᱮᱥ ᱚᱠᱟ ᱨᱮᱠᱚ ᱵᱟᱹᱜᱤᱭᱮᱱᱟ? ᱵᱤᱡᱮᱯᱤ ᱚᱠᱟ ᱨᱮᱠᱚ ᱵᱟᱹᱜᱤᱭᱮᱱᱟ? ᱥᱟᱱᱛᱟᱲ ᱵᱟᱵᱚᱱ ᱫᱟᱹᱲ ᱪᱟᱰᱚ ᱠᱟᱱᱟ ᱱᱚᱣᱟ ᱠᱚᱨᱮ? ᱡᱟᱦᱟᱸ ᱨᱟᱡᱽᱟᱹᱨᱤ ᱫᱚᱞ ᱨᱮᱱ ᱫᱤᱠᱩᱭ ᱦᱩᱭᱩᱜ ᱠᱟᱱᱟ, ᱵᱚᱦᱚᱜ ᱨᱮ ᱢᱮᱱᱟᱭᱟ, ᱩᱱᱤ ᱟᱢᱟᱜ ᱪᱮᱫ ᱮ ᱠᱟᱹᱢᱤᱭᱟ? ᱛᱟᱨ ᱢᱟᱱᱮ ᱵᱩᱡᱽ ᱠᱟᱜ ᱯᱮ, ᱡᱟᱦᱟᱸᱭ ᱠᱚᱜᱮ, ᱡᱟᱦᱟᱸᱭ ᱠᱚ ᱟᱵᱚ ᱵᱚᱱ ᱠᱟᱢᱥᱟᱣ ᱟᱹᱪᱩᱨᱚᱜ ᱠᱟᱱᱟ ᱚᱱᱟ ᱨᱟᱡᱽᱟᱹᱨᱤ ᱫᱚᱞ ᱠᱚᱨᱮ, ᱟᱵᱚ ᱡᱷᱚᱛᱚ ᱦᱚᱲ ᱜᱮ ᱦᱩᱭᱩᱜ ᱠᱟᱱᱟ ᱵᱚᱱ ᱫᱷᱟᱱᱫᱟᱵᱟᱡᱽ ᱦᱚᱲ᱾ ᱡᱷᱚᱛᱚ ᱦᱚᱲ ᱜᱮ ᱦᱩᱭᱩᱜ ᱠᱟᱱᱟ ᱵᱚᱱ ᱫᱷᱟᱱᱫᱟᱵᱟᱡᱽ ᱦᱚᱲ᱾ ᱠᱟᱨᱚᱱ ᱵᱚᱦᱚᱜ ᱪᱚᱴ ᱨᱮ, ᱡᱟᱦᱟᱸ ᱨᱟᱡᱽᱟᱹᱨᱤ ᱫᱚᱞ ᱨᱮᱱᱟᱜ ᱵᱚᱦᱚᱜ ᱪᱚᱴ ᱨᱮ ᱡᱩᱫᱤ ᱫᱤᱠᱩᱭ ᱛᱟᱦᱮᱱᱟ, ᱩᱱᱤ ᱫᱚ ᱟᱢ ᱞᱟᱹᱜᱤᱫ ᱫᱚ ᱥᱮ ᱠᱚᱠᱷᱚᱱᱳ ᱵᱟᱭ ᱠᱟᱹᱢᱤᱭᱟ᱾ ᱱᱚᱣᱟ ᱜᱮ ᱦᱩᱭᱩᱜ ᱠᱟᱱᱟ ᱥᱟᱹᱨᱤ ᱠᱟᱛᱷᱟ᱾ ᱟᱨ ᱥᱟᱱᱛᱟᱲᱟᱜ ᱡᱟᱦᱟᱸ ᱛᱤᱱᱟᱹᱜ ᱨᱟᱡᱽᱟᱹᱨᱤ ᱫᱚᱞ ᱠᱚ ᱢᱮᱱᱟᱜᱼᱟ, ᱩᱱᱠᱩ ᱦᱚᱸ ᱚᱱᱟ ᱫᱤᱠᱩ ᱨᱟᱡᱽᱟᱹᱨᱤ ᱫᱚᱞᱟᱜ ᱛᱟᱲᱟᱢ ᱯᱟᱸᱪ ᱛᱮᱜᱮ ᱠᱚ ᱛᱟᱲᱟᱢ ᱟᱠᱟᱫᱟ᱾ ᱪᱮᱫᱟᱜ? ᱠᱷᱚᱢᱚᱛᱟ ᱨᱮ ᱴᱤᱠᱟᱹᱣ ᱛᱟᱦᱮᱱ ᱦᱩᱭᱩᱜ ᱠᱷᱟᱡ ᱚᱱᱟ ᱦᱚᱨ ᱛᱮᱜᱮ ᱛᱟᱲᱟᱢ ᱞᱟᱜᱟᱜᱼᱟ᱾ ᱱᱟᱥᱮᱱᱟᱜ ᱡᱷᱟᱲᱠᱷᱚᱸᱰ ᱥᱮᱫ ᱯᱮ ᱠᱚᱭᱚᱜ ᱞᱮᱠᱷᱟᱱ ᱜᱮᱯᱮ ᱵᱩᱡᱽ ᱫᱟᱲᱮᱭᱟᱜᱼᱟ᱾ ᱩᱠᱩᱨ ᱦᱮᱢᱚᱱᱛ ᱥᱚᱨᱮᱱ ᱛᱮᱦᱮᱧ ᱥᱟᱱᱛᱟᱲᱤ ᱯᱟᱹᱨᱥᱤ ᱡᱷᱟᱲᱠᱷᱚᱸᱰ ᱨᱮᱱᱟᱜ ᱨᱟᱡᱽ ᱵᱷᱟᱥᱟ ᱵᱟᱭ ᱪᱟᱹᱞᱩ ᱫᱟᱲᱮᱭᱟᱫᱟ, ᱪᱮᱫᱟᱜ? ᱦᱮᱢᱚᱱᱛ ᱥᱚᱨᱮᱱ ᱛᱮᱦᱮᱧ ᱚᱸᱰᱮ ᱠᱚᱞᱮᱡᱽ ᱨᱮ, ᱤᱭᱩᱱᱤᱵᱷᱟᱨᱥᱤᱴᱤ ᱨᱮ, ᱥᱠᱩᱞ ᱨᱮ ᱥᱟᱱᱛᱟᱲᱤ ᱛᱮ ᱚᱞᱚᱜ ᱯᱟᱲᱦᱟᱜ ᱵᱟᱭ ᱪᱟᱹᱞᱩ ᱫᱟᱲᱮᱭᱟᱫᱟ, ᱪᱮᱫᱟᱜ? ᱡᱳᱨ ᱠᱟᱛᱮ ᱵᱚᱱ ᱞᱟᱹᱭ ᱫᱟᱲᱮᱭᱟᱜᱼᱟ ᱡᱟᱦᱟᱸᱭ? ᱩᱲᱤᱥᱥᱟ ᱨᱮ ᱛᱮᱦᱮᱧ ᱥᱟᱱᱛᱟᱲ ᱢᱩᱠᱠᱷᱚᱢᱚᱱᱛᱨᱤ ᱠᱟᱱᱟᱭ, ᱨᱟᱡᱽᱡᱚᱯᱟᱞ ᱦᱚᱸᱭ ᱛᱟᱦᱮᱸ ᱠᱟᱱᱟ ᱢᱤᱫ ᱚᱠᱛᱚ ᱡᱷᱟᱲᱠᱷᱚᱸᱰ ᱨᱮᱫᱚ᱾ ᱩᱱᱤ ᱨᱟᱡᱽᱡᱚᱯᱟᱞ ᱥᱟᱞᱟᱜ ᱨᱟᱥᱴᱨᱚᱯᱚᱛᱤ ᱡᱚᱠᱷᱚᱱᱮ ᱦᱩᱭᱱᱟ, ᱯᱟᱨᱜᱟᱱᱟ ᱢᱚᱦᱚᱞ ᱯᱟᱦᱴᱟ ᱠᱷᱚᱱ ᱪᱟᱞᱟᱣ ᱠᱟᱛᱮ ᱯᱷᱳᱴᱳ ᱛᱩᱞᱟᱹᱣ ᱠᱟᱛᱮ ᱵᱤᱨᱟᱴ ᱵᱚᱱ ᱯᱳᱥᱴ ᱮᱫᱟ᱾ ᱨᱟᱡᱽᱡᱚᱯᱟᱞ ᱡᱚᱠᱷᱚᱱᱮ ᱛᱟᱦᱮᱸ ᱠᱟᱱᱟ, ᱢᱤᱫᱴᱟᱝ ᱨᱟᱡᱽᱡᱚ ᱨᱮᱱ ᱨᱟᱡᱽᱡᱚᱯᱟᱞ ᱦᱚᱸ ᱥᱟᱱᱛᱟᱲ ᱠᱟᱱᱟᱭ, ᱢᱩᱠᱠᱷᱚᱢᱚᱱᱛᱨᱤ ᱥᱟᱱᱛᱟᱲ ᱠᱟᱱᱟᱭ, ᱩᱱᱠᱤᱱ ᱵᱟᱹᱠᱤᱱ ᱪᱟᱹᱞᱩ ᱫᱟᱲᱮ ᱠᱮᱭᱟ? ᱨᱟᱡᱽᱱᱤᱛᱤ ᱪᱮᱫᱟᱜ ᱮ ᱵᱤᱨᱳᱫᱷ ᱮᱫᱟ, ᱪᱮᱫ ᱠᱷᱟᱹᱛᱤᱨ ᱮ ᱵᱤᱨᱳᱫᱷ ᱮᱫᱟ, ᱱᱩᱭ ᱜᱚᱢᱠᱮ ᱟᱡᱟᱜ ᱡᱩᱠᱛᱤ ᱥᱚᱝᱜᱚᱛᱚ ᱵᱚᱠᱛᱚᱵᱵᱚ ᱟᱵᱚ ᱥᱟᱢᱟᱝ ᱨᱮᱭ ᱥᱚᱫᱚᱨ ᱟᱠᱟᱫᱟ᱾ ᱤᱧ ᱱᱚᱣᱟ ᱵᱚᱠᱛᱚᱵᱵᱚ ᱥᱚᱸᱜᱮ ᱢᱤᱫ ᱢᱚᱛ᱾ ᱢᱤᱫ ᱢᱚᱛ ᱫᱚ ᱱᱚᱣᱟ ᱠᱷᱟᱹᱛᱤᱨ ᱜᱮ, ᱤᱧ ᱦᱚᱸ ᱟᱭᱢᱟ ᱫᱤᱱ ᱢᱟᱲᱟᱝ ᱠᱷᱚᱡ, ᱟᱭᱢᱟ ᱵᱚᱪᱷᱚᱨ ᱢᱟᱲᱟᱝ ᱠᱷᱚᱡ ᱱᱚᱣᱟ ᱯᱨᱚᱪᱟᱨ ᱜᱤᱧ ᱠᱚᱨᱟᱣ ᱟᱹᱜᱩᱭᱮᱫᱟ᱾ ᱡᱟᱦᱟᱸᱭ ᱠᱚᱵᱚᱱ ᱵᱟᱲᱟᱭᱟ ᱥᱮᱵᱚᱱ ᱟᱸᱡᱚᱢ ᱟᱠᱟᱫᱟ, ᱚᱨᱟᱡᱽᱱᱳᱭᱛᱤᱠ ᱡᱚᱢᱟᱭᱮᱛ ᱛᱟᱞᱟ ᱛᱮᱜᱮ ᱥᱟᱱᱛᱟᱲ ᱟᱹᱫᱤᱵᱟᱹᱥᱤ ᱠᱚᱣᱟᱜ ᱩᱛᱱᱟᱹᱣ ᱥᱚᱢᱵᱷᱚᱵ, ᱨᱟᱡᱽᱱᱤᱛᱤ ᱛᱮᱫᱚ ᱵᱟᱝ᱾ ᱱᱚᱜᱼᱚ ᱱᱚᱣᱟ ᱠᱟᱛᱷᱟ ᱫᱚ ᱵᱟᱨᱮ ᱵᱟᱨᱮᱧ ᱞᱟᱹᱭ ᱟᱹᱜᱩ ᱟᱠᱟᱫᱟ᱾ ᱛᱟᱨ ᱢᱟᱱᱮ ᱱᱤᱭᱟᱹ ᱫᱚ ᱵᱟᱝ ᱡᱮ ᱨᱟᱡᱽᱱᱤᱛᱤ ᱫᱚᱞ ᱥᱚᱸᱜᱮ ᱮᱯᱮᱨᱦᱮᱸᱰᱮᱡ, ᱨᱟᱡᱽᱱᱤᱛᱤ ᱫᱚᱞ ᱥᱚᱸᱜᱮ ᱠᱟᱹᱣᱡᱟᱹ ᱠᱷᱟᱹᱯᱟᱹᱨᱤ, ᱨᱟᱡᱽᱱᱳᱭᱛᱤᱠ ᱪᱤᱱᱛᱟᱹ ᱪᱮᱛᱚᱱᱟ ᱵᱷᱟᱵᱽᱱᱟ ᱵᱟᱝ ᱛᱟᱦᱮᱱ ᱠᱷᱟᱹᱛᱤᱨ ᱨᱟᱡᱽᱱᱤᱛᱤ ᱨᱮᱱᱟᱜ ᱵᱤᱨᱳᱫᱷ, ᱱᱚᱣᱟ ᱠᱷᱟᱹᱛᱤᱨ ᱛᱟ ᱫᱚ ᱵᱟᱝ᱾ ᱤᱧᱟᱹᱜ ᱡᱚᱛᱚ ᱴᱩᱠᱩ ᱨᱟᱡᱽᱱᱳᱭᱛᱤᱠ ᱜᱮᱭᱟᱱ ᱦᱮᱱᱟᱜᱼᱟ, ᱨᱟᱡᱽᱱᱤᱛᱤ ᱵᱩᱡᱷᱟᱹᱣ ᱥᱮ ᱵᱟᱲᱟᱭ ᱦᱮᱱᱟᱜᱼᱟ, ᱚᱱᱟ ᱠᱷᱚᱱ ᱵᱤᱪᱟᱹᱨ ᱵᱤᱥᱞᱮᱥᱚᱱ ᱠᱟᱛᱮᱧ ᱧᱮᱞ ᱟᱠᱟᱫᱟ ᱡᱮ ᱨᱟᱡᱽᱱᱤᱛᱤ ᱛᱟᱞᱟᱛᱮ ᱥᱟᱱᱛᱟᱲ ᱟᱹᱫᱤᱵᱟᱹᱥᱤ ᱠᱚᱣᱟᱜ ᱩᱛᱱᱟᱹᱣ ᱫᱚ ᱮᱠᱮᱵᱟᱨᱮ ᱥᱚᱢᱵᱷᱚᱵ ᱵᱟᱝ, ᱱᱚᱣᱟ ᱫᱚ 100% ᱜᱮᱨᱮᱱᱴᱤ᱾ ᱠᱤᱪᱷᱩ ᱢᱟᱹᱱᱢᱤᱭᱟᱜ ᱩᱛᱱᱟᱹᱣ ᱦᱩᱭᱩᱜᱼᱟ, ᱡᱟᱦᱟᱸᱭ ᱠᱚ ᱱᱮᱛᱟᱜᱼᱟ, ᱢᱚᱱᱛᱨᱤᱜᱼᱟ, ᱯᱚᱧᱪᱟᱭᱮᱛ ᱥᱛᱚᱨ ᱨᱮ ᱯᱨᱚᱫᱷᱟᱱ, ᱯᱚᱧᱪᱟᱭᱮᱛ ᱥᱚᱢᱤᱛᱤ ᱥᱛᱚᱨ ᱨᱮ ᱥᱚᱵᱷᱟᱯᱚᱛᱤ, ᱥᱚᱵᱷᱟᱫᱷᱤᱯᱚᱛᱤ, ᱮᱢᱮᱞᱮ, ᱮᱢᱯᱤ, ᱢᱚᱱᱛᱨᱤ, ᱡᱟᱦᱟᱸ ᱜᱷᱟᱨᱚᱸᱡᱽ ᱠᱷᱚᱱ ᱠᱚ ᱦᱩᱭᱩᱜᱼᱟ, ᱚᱱᱟ ᱜᱷᱟᱨᱚᱸᱡᱽ ᱫᱚ ᱩᱛᱱᱟᱹᱜᱼᱟ᱾ ᱢᱮᱱᱠᱷᱟᱱ ᱟᱢ ᱡᱚᱱᱚᱛᱟ ᱫᱚ ᱡᱟᱦᱟᱸ ᱛᱤᱢᱤᱨ ᱨᱮᱠᱚ ᱛᱟᱦᱮᱸ ᱠᱟᱱᱟ, ᱚᱱᱟ ᱛᱤᱢᱤᱨ ᱨᱮᱜᱮ ᱠᱚ ᱛᱟᱦᱮᱱᱟ, ᱩᱱᱠᱩᱣᱟᱜ ᱩᱛᱱᱟᱹᱣ ᱫᱚ ᱵᱟᱝ ᱦᱩᱭᱩᱜᱼᱟ᱾ ᱟᱨ ᱱᱚᱜᱼᱚ ᱱᱚᱣᱟ ᱠᱟᱛᱷᱟ ᱡᱚᱠᱷᱚᱱ ᱦᱩᱭᱩᱜ ᱠᱟᱱᱟ, ᱵᱟᱨᱮ ᱵᱟᱨᱮᱧ ᱯᱨᱚᱪᱟᱨ ᱟᱹᱜᱩ ᱟᱠᱟᱫᱟ, ᱟᱭᱢᱟ ᱦᱚᱲ ᱜᱮᱵᱚᱱ ᱵᱤᱨᱳᱫᱷ ᱟᱠᱟᱫᱟ᱾ ᱟᱵᱚ ᱵᱚᱱ ᱞᱟᱹᱭ ᱠᱟᱫᱟ, ᱨᱟᱡᱽᱱᱤᱛᱤ ᱛᱟᱞᱟ ᱛᱮᱜᱮ ᱢᱤᱫ ᱢᱟᱛᱨᱚ ᱥᱟᱱᱛᱟᱲ ᱟᱹᱫᱤᱵᱟᱹᱥᱤ ᱠᱚ ᱩᱛᱱᱟᱹᱣ ᱫᱚ ᱥᱚᱢᱵᱷᱚᱵ᱾ ᱚᱠᱚᱭ ᱠᱚᱫᱚ ᱵᱚᱱ ᱞᱟᱹᱭ ᱠᱟᱫᱟ, ᱵᱷᱳᱴ ᱡᱩᱢᱤᱫ, ᱛᱚᱵᱮ ᱮᱱᱟ ᱡᱩᱲᱩ ᱵᱚᱱ ᱧᱟᱢᱟ, ᱟᱨ ᱵᱟᱝᱠᱷᱟᱱ ᱪᱟᱯᱚ ᱡᱩᱲᱩ᱾ ᱦᱮᱸ, ᱱᱤᱝᱠᱟᱹᱱ ᱵᱮᱠᱠᱷᱟ ᱠᱚᱵᱚᱱ ᱮᱢ ᱠᱟᱫᱟ᱾ ᱤᱧ ᱚᱱᱟ ᱵᱮᱠᱠᱷᱟ ᱥᱚᱸᱜᱮ ᱢᱤᱫ ᱢᱚᱛ ᱵᱟᱹᱱᱩᱜ ᱤᱧᱟ᱾ ᱤᱧ ᱵᱟᱝ ᱤᱧ ᱢᱚᱱᱮ ᱠᱟᱫᱟ ᱡᱮ ᱥᱚᱝᱥᱚᱫᱤᱭᱚ ᱵᱮᱵᱚᱥᱛᱷᱟ ᱨᱮ ᱢᱤᱫ ᱢᱟᱛᱨᱚ ᱵᱷᱳᱴ ᱨᱟᱡᱽᱱᱤᱛᱤ ᱜᱮ ᱥᱚᱝᱥᱚᱫᱤᱭᱚ ᱵᱮᱵᱚᱥᱛᱷᱟ᱾ ᱤᱧ ᱵᱟᱝ ᱤᱧ ᱢᱚᱱᱮ ᱠᱟᱫᱟ ᱡᱮ ᱥᱚᱝᱥᱚᱫᱤᱭᱚ ᱵᱮᱵᱚᱥᱛᱷᱟ ᱨᱮ ᱢᱤᱫ ᱢᱟᱛᱨᱚ ᱮᱢᱮᱞᱮ, ᱮᱢᱯᱤ, ᱢᱚᱱᱛᱨᱤ ᱦᱩᱭ ᱞᱮᱱ ᱠᱷᱟᱡ ᱜᱮ ᱥᱟᱱᱛᱟᱲ ᱟᱹᱫᱤᱵᱟᱹᱥᱤ ᱠᱚ ᱟᱹᱭᱫᱟᱹᱨ ᱧᱟᱢᱚᱜᱼᱟ, ᱵᱟᱝ ᱤᱧ ᱢᱚᱱᱮ ᱠᱟᱫᱟ᱾ ᱤᱧᱤᱧ ᱢᱚᱱᱮ ᱠᱟᱫᱟ ᱥᱚᱝᱥᱚᱫᱤᱭᱚ ᱵᱮᱵᱚᱥᱛᱷᱟ ᱨᱮ ᱵᱷᱳᱴ ᱨᱟᱡᱽᱱᱤᱛᱤ ᱪᱷᱟᱲᱟ ᱟᱨᱚ ᱟᱭᱢᱟ ᱰᱟᱦᱟᱨ ᱦᱮᱱᱟᱜᱼᱟ, ᱡᱟᱦᱟᱸ ᱰᱟᱦᱟᱨ ᱛᱮ ᱚᱨᱟᱡᱽᱱᱳᱭᱛᱤᱠ ᱵᱷᱟᱵᱽᱛᱮ ᱟᱵᱚ ᱵᱚᱱ ᱡᱩᱢᱤᱫ ᱞᱮᱱᱠᱷᱟᱱ ᱟᱵᱚᱣᱟᱜ ᱡᱟᱦᱟᱸ ᱟᱹᱭᱫᱟᱹᱨ, ᱟᱵᱚᱣᱟᱜ ᱡᱟᱦᱟᱸ, ᱟᱵᱚ ᱪᱮᱛᱟᱱ ᱨᱮ ᱡᱟᱦᱟᱸ ᱞᱟᱧᱪᱷᱚᱱᱟ, ᱵᱚᱧᱪᱚᱱᱟ, ᱜᱚᱧᱡᱚᱱᱟ, ᱟᱵᱚ ᱡᱟᱦᱟᱸ ᱥᱟᱝᱵᱤᱫᱷᱟᱱᱤᱠ ᱚᱫᱷᱤᱠᱟᱨ ᱠᱚ, ᱱᱚᱜᱼᱚ ᱱᱚᱣᱟ ᱚᱫᱷᱤᱠᱟᱨ ᱠᱚᱵᱚᱱ ᱧᱟᱢ ᱫᱟᱲᱮᱭᱟᱜᱼᱟ, ᱤᱧ ᱢᱚᱱᱮ ᱟᱠᱟᱫᱟ᱾ ᱟᱨ ᱚᱱᱟ ᱠᱷᱟᱹᱛᱤᱨ ᱜᱮ ᱱᱩᱭ ᱜᱚᱢᱠᱮᱭᱟᱜ ᱵᱚᱠᱛᱚᱵᱚ ᱥᱚᱸᱜᱮ 100% ᱢᱤᱫ ᱢᱚᱛ᱾ ᱢᱮᱱᱠᱷᱟᱱ ᱡᱟᱦᱟᱸᱭ ᱠᱚ ᱦᱩᱫᱤᱥ ᱴᱤᱵᱷᱤ ᱵᱚᱱ ᱧᱮᱞ ᱮᱫᱟ, ᱥᱟᱱᱟᱢ ᱠᱚᱜᱮ ᱦᱩᱫᱤᱥ ᱴᱤᱵᱷᱤ ᱯᱟᱦᱴᱟ ᱠᱷᱚᱱ ᱡᱚᱦᱟᱨ᱾